ᱱᱚᱣᱟ ᱠᱚ ᱢᱮᱱ ᱠᱟᱣᱫᱟ ᱚᱲᱟᱜ ᱯᱚᱛᱟᱣ᱾ ᱥᱟᱱᱟᱢ ᱠᱚ ᱡᱚᱦᱟᱨ ᱜᱮ, ᱟᱨ ᱛᱤᱦᱤᱧᱟᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱟᱨᱦᱚᱸᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱤᱦᱤᱧ ᱱᱚᱜᱼᱚᱭ ᱯᱮ ᱧᱮᱞ ᱮᱫᱟ, ᱟᱞᱮ ᱚᱲᱟᱜ ᱨᱮ ᱟᱹᱰᱤ ᱩᱛᱟᱹᱨ ᱛᱟᱨᱟᱞ ᱵᱟᱥᱟᱞ ᱡᱤᱱᱤᱥ ᱠᱚ ᱢᱮᱱᱟᱜᱼᱟ᱾ ᱚᱲᱟᱜ ᱨᱮᱭᱟᱜ ᱢᱤᱫ ᱥᱮᱫ ᱠᱷᱚᱱ ᱡᱤᱱᱤᱥ ᱞᱮ ᱩᱰᱩᱠ ᱪᱟᱵᱟ ᱠᱮᱫᱟ᱾ ᱱᱚᱜᱼᱚᱭ ᱯᱟᱞᱮᱝ ᱠᱚ, ᱞᱮᱯ ᱠᱚ, ᱠᱚᱢᱵᱚᱞ ᱠᱚ, ᱟᱨ ᱱᱚᱜᱼᱚᱭ ᱠᱤᱛᱟᱹᱵ ᱠᱚ, ᱟᱹᱰᱤ ᱩᱛᱟᱹᱨ ᱠᱤᱛᱟᱹᱵ, ᱟᱞᱱᱟ, ᱮᱠᱫᱚᱢ ᱢᱟᱱᱮ ᱡᱚᱛᱚᱣᱟᱜ ᱞᱮ ᱩᱰᱩᱠ ᱪᱟᱵᱟᱣ ᱠᱟᱫᱟ, ᱵᱟᱨᱦᱮ ᱛᱮᱞᱮ ᱩᱰᱩᱠ ᱜᱤᱰᱤ ᱪᱟᱵᱟᱣ ᱠᱟᱫᱟ ᱛᱤᱦᱤᱧ ᱫᱚ᱾ ᱠᱟᱨᱚᱱ ᱪᱮᱫᱟᱜ ᱞᱮ ᱩᱰᱩᱠ ᱠᱟᱫᱟ ᱵᱟᱲᱟᱭ ᱜᱮᱭᱟ ᱯᱮ? ᱠᱷᱨᱤᱥᱢᱟᱥ ᱦᱤᱡᱩᱜ ᱠᱟᱱᱟ, ᱢᱮᱛᱟᱜ ᱢᱮ ᱢᱟᱨᱟᱝ ᱫᱤᱱ ᱦᱤᱡᱩᱜ ᱠᱟᱱᱟ, ᱚᱱᱟ ᱤᱭᱟᱹᱛᱮ ᱚᱲᱟᱜ ᱠᱚ ᱥᱟᱯᱷᱟᱭᱮᱫ ᱠᱟᱱ ᱛᱟᱞᱮᱭᱟ, ᱯᱚᱛᱟᱣ ᱥᱟᱯᱷᱟ᱾ ᱦᱚᱸ ᱱᱚᱸᱰᱮ ᱡᱩᱛᱟ, ᱥᱮᱱᱰᱮᱞ ᱟᱨ ᱚᱱᱠᱟᱜᱮ ᱠᱤᱪᱨᱤᱡ ᱠᱚ ᱢᱮᱱᱟᱜᱼᱟ᱾ ᱛᱚ ᱪᱮᱫ ᱠᱚ ᱢᱮᱛᱟᱜ ᱠᱟᱱᱟ, ᱵᱚᱦᱚᱜ ᱠᱚ, ᱠᱤᱪᱨᱤᱡ ᱠᱚ, ᱜᱤᱴᱟᱨ ᱠᱚ ᱟᱨ ᱮᱢᱟᱱ ᱛᱮᱭᱟᱜ, ᱢᱟᱱᱮ ᱡᱟᱵ ᱡᱩᱵ ᱠᱷᱟᱹᱞᱤ ᱵᱟᱨᱦᱮ ᱥᱮᱫ ᱩᱰᱩᱠ ᱜᱤᱰᱤ᱾ ᱮᱠᱮᱱ ᱦᱟᱱᱛᱮ ᱵᱟᱨᱭᱟ ᱨᱩᱢ ᱥᱟᱨᱮᱡ ᱠᱟᱱ ᱛᱟᱞᱮᱭᱟ, ᱮᱱᱮ ᱤᱱᱟᱹ ᱛᱮᱫ ᱵᱟᱞᱮ ᱥᱟᱯᱷᱟᱭᱮᱫᱟ ᱛᱤᱦᱤᱧ ᱫᱚ, ᱠᱟᱨᱚᱱ ᱚᱸᱰᱮ ᱫᱚ ᱦᱟᱸᱜ ᱟᱨᱦᱚᱸ ᱟᱹᱰᱤ ᱩᱛᱟᱹᱨ ᱡᱤᱱᱤᱥ ᱢᱮᱱᱟᱜᱼᱟ᱾ ᱱᱩᱠᱤᱱ ᱵᱚᱱ ᱧᱮᱞ ᱠᱤᱱᱟᱹ, ᱪᱚᱴ ᱨᱮ ᱫᱮᱡ ᱠᱟᱛᱮ ᱮᱠᱫᱚᱢ ᱠᱤᱱ ᱯᱚᱛᱟᱣ ᱠᱤᱱ ᱥᱟᱹᱨᱫᱤ ᱠᱟᱱᱟ ᱟᱹᱰᱤ ᱡᱷᱩᱠ ᱛᱮ᱾ ᱢᱤᱫ ᱦᱚᱲ ᱫᱚ ᱟᱬᱜᱚᱢ ᱨᱮᱭ ᱫᱮᱡ ᱠᱟᱱᱟ ᱟᱨ ᱢᱤᱫ ᱦᱚᱲ ᱫᱚ ᱱᱚᱜᱼᱚᱭ ᱵᱟᱹᱞᱴᱤᱱ ᱮ ᱛᱤᱣᱤᱧ ᱠᱟᱫᱟ᱾ ᱱᱚᱣᱟ ᱠᱚ ᱢᱮᱱ ᱠᱟᱣᱫᱟ ᱚᱲᱟᱜ ᱯᱚᱛᱟᱣ᱾ ᱫᱤᱠᱩ ᱠᱚᱣᱟᱜ ᱚᱲᱟᱜ ᱫᱚ ᱵᱟᱡᱟᱨ ᱠᱷᱚᱱ ᱠᱤᱨᱤᱧ ᱟᱹᱜᱩ ᱠᱟᱛᱮ ᱠᱚ ᱨᱚᱝᱟ, ᱢᱮᱱᱠᱷᱟᱱ ᱟᱞᱮ ᱫᱚ ᱦᱟᱥᱟ ᱛᱮᱞᱮ ᱨᱚᱝ ᱫᱟ, ᱵᱤᱱᱟᱹ ᱯᱚᱭᱥᱟ ᱛᱮ ᱟᱹᱜᱩᱣᱟᱜ ᱨᱚᱝ ᱛᱮᱜᱮ ᱟᱞᱮᱭᱟᱜ ᱚᱲᱟᱜ ᱫᱚᱞᱮ ᱨᱚᱝ ᱥᱟᱯᱷᱟᱭᱮᱫᱟ᱾ ᱧᱮᱞ ᱟᱵᱚᱱ ᱪᱮᱫ ᱞᱮᱠᱟᱭ ᱵᱨᱟᱥ ᱫᱟ᱾ ᱵᱟᱯ ᱨᱮ, ᱪᱮᱦᱨᱟ ᱚᱸᱰᱮ ᱦᱚᱸ ᱵᱟᱦᱟᱭ ᱨᱟᱠᱟᱵ ᱤᱫᱤᱭᱮᱫᱟ᱾ ᱚᱱᱛᱮ ᱫᱚᱠᱤᱱ ᱠᱟᱞᱟᱨ ᱥᱟᱹᱛ ᱠᱮᱫᱟ, ᱛᱷᱚᱲᱟ ᱵᱟᱛᱨᱟᱣ ᱧᱚᱜ ᱧᱮᱞᱚᱜ ᱠᱟᱱ ᱛᱟᱞᱮᱭᱟ, ᱱᱟᱣᱟ ᱧᱚᱜ᱾ ᱟᱨ ᱱᱚᱜᱼᱚ ᱱᱚᱛᱮ ᱨᱮ ᱢᱤᱫ ᱦᱚᱲ ᱫᱚ ᱱᱚᱜᱼᱚᱭ ᱨᱚᱝ ᱮ ᱞᱮᱣᱦᱟ ᱵᱟᱲᱟᱭᱮᱫ ᱛᱟᱞᱮᱭᱟ᱾ ᱟᱨ ᱮ ᱞᱮᱣᱦᱟ ᱫᱟ ᱢᱤᱫ ᱦᱚᱲ ᱫᱚ, ᱟᱨ ᱦᱟᱱᱛᱮ ᱨᱮ ᱵᱟᱨ ᱦᱚᱲ ᱫᱚᱠᱤᱱ ᱨᱚᱝ ᱮᱫ ᱠᱟᱱᱟ᱾